ᱧᱮᱞ ᱠᱚᱯᱮ, ᱱᱚᱰᱮ ᱞᱟᱭᱤᱱ ᱯᱟᱲᱟᱜ ᱠᱟᱱᱟ ᱪᱮ ᱪᱮᱫ ᱞᱮᱠᱟ? ᱞᱟᱭᱤᱱ ᱯᱟᱲᱟᱜ ᱠᱟᱱᱟ ᱪᱮ ᱫᱟᱫᱟ? ᱞᱟᱭᱤᱱ ᱯᱟᱲᱟᱜ ᱠᱟᱱᱟ ᱚᱸᱰᱮ ᱟᱬᱜᱚ ᱞᱟᱹᱜᱤᱫ᱾ ᱱᱟᱛᱮ, ᱱᱟᱛᱮ, ᱥᱟᱭᱤᱰ, ᱥᱟᱭᱤᱰ ᱛᱮᱞᱟᱝ ᱟᱬᱜᱚᱱᱟ᱾ ᱱᱟᱹᱠᱩ ᱠᱚ ᱟᱬᱜᱚᱭᱮᱱᱟ᱾ ᱰᱟᱺᱜᱩᱣᱟᱹ ᱠᱚᱲᱟ ᱫᱚ ᱡᱟᱦᱟᱸ ᱨᱮᱜᱮᱢ ᱟᱬᱜᱚᱱᱟ, ᱠᱩᱲᱤ ᱢᱟᱵᱚᱱ ᱵᱟᱝ ᱠᱟᱱᱟ᱾ ᱟᱨ ᱯᱟᱨᱴ 2, ᱯᱟᱨᱴ 1 ᱚᱱᱠᱟᱱᱟᱜ ᱵᱷᱤᱰᱤᱭᱳ ᱱᱟᱦᱟᱜ ᱟᱯᱞᱳᱰ ᱯᱟᱲᱟᱜᱼᱟ ᱱᱚᱰᱮ ᱫᱚ᱾ ᱢᱟᱱᱮ ᱩᱭᱦᱟᱹᱨ ᱜᱚᱫ ᱠᱟᱹᱧ ᱢᱤᱫᱴᱟᱝ 5 ᱢᱤᱱᱤᱴ ᱜᱟᱱ ᱵᱷᱤᱰᱤᱭᱳ ᱪᱟᱞᱟᱣᱮᱱᱟ᱾ ᱟᱨ ᱢᱟᱲᱟᱝ ᱤᱧ ᱵᱮᱱᱟᱣ ᱠᱟᱜᱼᱟ᱾ ᱟᱨ ᱡᱟᱦᱟᱸᱭ ᱠᱚᱯᱮ ᱠᱩᱥᱤᱭᱟᱜ ᱠᱟᱱᱟ, ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ᱾ ᱟᱨ ᱱᱚᱝᱠᱟ ᱜᱮ ᱱᱟᱦᱟᱜ ᱵᱞᱚᱜ ᱠᱚᱫᱚ ᱵᱚᱱ ᱟᱹᱜᱩ ᱵᱟᱲᱟᱭ ᱜᱮᱭᱟ ᱵᱟᱹᱭ ᱵᱟᱹᱭ ᱛᱮ᱾ ᱱᱚᱰᱮ ᱟᱹᱰᱤ ᱦᱩᱡᱤᱫ ᱜᱮᱭᱟ, ᱦᱟᱯᱮ ᱟᱬᱜᱚ ᱧᱚᱜ ᱞᱮᱱ ᱜᱮᱵᱚᱱ᱾ ᱱᱚᱛᱮ ᱟᱴᱠᱟᱨ ᱢᱮ, ᱱᱚᱰᱮ ᱧᱩᱨᱩᱜ ᱠᱟᱱ ᱛᱟᱦᱮᱸ ᱫᱚ᱾ ᱟᱨ ᱱᱚᱣᱟ ᱫᱚ ᱱᱟᱦᱟᱜ ᱥᱯᱮᱥᱟᱞ ᱫᱷᱟᱨᱟ ᱵᱷᱤᱰᱤᱭᱳ ᱱᱟᱦᱟᱜ ᱵᱮᱱᱟᱣ ᱯᱟᱲᱟᱜᱼᱟ ᱱᱚᱣᱟ ᱯᱟᱨᱠ ᱨᱮᱭᱟᱜ᱾ ᱟᱨ ᱱᱚᱛᱮ ᱢᱟ ᱠᱩᱲᱤ ᱯᱮ ᱧᱮᱞᱮᱫ ᱠᱚᱣᱟ, ᱟᱭᱥᱠᱨᱤᱢ ᱵᱮᱯᱟᱨ ᱠᱩᱲᱤ, ᱮᱴᱟᱜ ᱡᱚᱢ ᱵᱟᱞᱟ, ᱩᱞᱴᱟᱹ ᱯᱟᱞᱴᱟᱧ ᱢᱮᱱᱮᱭᱟ᱾ ᱧᱮᱞ ᱠᱚᱛᱮ ᱵᱚᱦᱚᱜ ᱠᱚ ᱠᱷᱟᱨᱟᱯ ᱮᱱᱟ ᱪᱮ ᱪᱮᱫ ᱞᱮᱠᱟᱭᱮᱱᱟ, ᱚᱱᱟ ᱵᱟᱵᱚᱱ ᱢᱮᱱ ᱫᱟᱲᱮᱭᱟᱜ ᱠᱟᱱᱟ᱾ ᱟᱨ ᱢᱟᱨᱠᱮᱴ ᱠᱚ ᱱᱟᱦᱟᱜ ᱢᱮᱱᱟᱜᱼᱟ, ᱞᱮᱠᱤᱱ ᱢᱟᱨᱠᱮᱴ ᱥᱮᱫ ᱫᱟᱬᱟ ᱧᱚᱜ ᱦᱩᱭᱩᱜᱼᱟ, ᱪᱮᱫ ᱠᱚᱠᱚ ᱫᱚᱠᱟᱱ ᱵᱟᱲᱟ ᱟᱠᱟᱫ, ᱪᱮᱫ ᱠᱚᱠᱚ ᱦᱟᱴ ᱟᱠᱟᱫ, ᱟᱨ ᱧᱮᱞ ᱧᱚᱜ ᱯᱮ, ᱟᱨ ᱟᱹᱠᱷᱨᱤᱧ ᱵᱟᱲᱟᱭᱟᱠᱚ ᱪᱮᱫ ᱠᱚ, ᱦᱮᱸ ᱪᱮ᱾ ᱟᱨ ᱱᱚᱣᱟ ᱫᱚ ᱱᱟᱦᱟᱜ ᱥᱮᱠᱮᱱᱰ ᱵᱷᱤᱰᱤᱭᱳ ᱞᱟᱹᱜᱤᱫ ᱤᱧ ᱵᱮᱱᱟᱣᱟ᱾ ᱟᱫᱚ ᱢᱟᱲᱟᱝ ᱨᱮ ᱢᱤᱫᱴᱟᱝ ᱵᱷᱤᱰᱤᱭᱳᱧ ᱟᱯᱞᱳᱰᱟ, ᱢᱤᱫᱴᱟᱝ ᱥᱮᱠᱮᱱᱰ ᱨᱤᱧ ᱟᱯᱞᱳᱰᱟ, ᱚᱱᱠᱟ᱾ ᱟᱨ ᱢᱤᱫ ᱫᱷᱟᱣ ᱛᱮᱢᱟ ᱵᱟᱭ ᱜᱟᱱᱚᱜᱼᱟ ᱟᱯᱞᱳᱰ᱾ ᱛᱚ ᱜᱟᱯᱟ ᱜᱮ ᱱᱟᱦᱟᱜ ᱥᱩᱞᱟᱹᱭᱯᱟᱲ ᱨᱮᱭᱟᱜ ᱢᱤᱫᱴᱟᱝ ᱟᱨ ᱵᱟᱜᱽᱢᱚᱲ ᱨᱮᱭᱟᱜ ᱢᱤᱫᱴᱟᱝ, ᱟᱨᱦᱚᱸ ᱜᱟᱯᱟ ᱢᱮᱭᱟᱝ ᱚᱱᱠᱟ, ᱜᱟᱯᱟ ᱢᱮᱭᱟᱝ, ᱢᱟᱱᱮ ᱫᱤᱱ ᱫᱤᱱ ᱛᱮ ᱱᱟᱦᱟᱜ ᱵᱚᱱ ᱟᱯᱞᱳᱰ ᱤᱫᱤᱭᱟ᱾ ᱟᱨ ᱵᱮᱱᱟᱣ ᱫᱚᱵᱚᱱ ᱵᱮᱱᱟᱣ ᱠᱟᱜᱼᱟ, ᱦᱮᱡ ᱟᱠᱟᱱᱟ ᱵᱚᱱ ᱢᱟᱱᱮ ᱤᱱᱟᱹᱜ ᱡᱤᱞᱤᱧ, ᱮᱱᱠᱷᱟᱱ ᱢᱟ ᱵᱮᱱᱟᱣ ᱯᱟᱲᱟᱜ ᱜᱮᱭᱟ᱾ ᱫᱚᱠᱟᱱ ᱠᱚᱢᱟ ᱱᱟᱦᱟᱜ ᱱᱚᱜᱼᱚ ᱱᱚᱝᱠᱟᱱ ᱜᱮᱭᱟ᱾ ᱚᱱᱛᱮ ᱫᱷᱟᱹᱨᱤᱡ ᱵᱚᱱ ᱪᱟᱞᱟᱜᱼᱟ, ᱪᱮᱫ ᱞᱮᱠᱟ ᱠᱚ ᱢᱟᱨᱠᱮᱴ ᱠᱚ ᱤᱭᱟᱹ ᱟᱠᱟᱫ, ᱱᱚᱣᱟ ᱠᱚᱨᱮ ᱠᱚ ᱫᱟᱬᱟ ᱵᱟᱲᱟᱭ ᱠᱟᱱ ᱜᱮᱭᱟ ᱦᱚᱲ ᱠᱚ᱾ ᱟᱨ ᱱᱚᱰᱮ ᱱᱟᱦᱟᱜ ᱯᱟᱨᱠ ᱫᱚ, ᱯᱟᱨᱠ ᱱᱟᱦᱟᱜ ᱵᱚᱱ ᱵᱚᱞᱚ ᱧᱚᱜᱚᱜᱼᱟ᱾ ᱟᱨ ᱡᱤᱱᱥ ᱯᱮᱱᱴ ᱠᱚ ᱠᱩᱲᱤ ᱫᱮᱭᱟ ᱟᱹᱰᱤ ᱠᱚᱴᱟ ᱡᱷᱟᱹᱯᱩᱞ ᱡᱷᱟᱹᱯᱩᱞ ᱛᱟᱲᱟᱢ ᱨᱮ᱾ ᱟᱨ ᱵᱚᱨᱥᱟ ᱠᱟᱲᱤ ᱱᱚᱫᱤ ᱫᱨᱤᱥᱥᱚ, ᱫᱟᱜ ᱟᱞᱚ ᱦᱤᱡᱩᱜ ᱢᱟ, ᱟᱹᱞᱤᱧ ᱥᱮᱴᱮᱨᱚᱜ ᱫᱚᱨᱠᱟᱨ ᱢᱮᱱᱟᱜᱼᱟ᱾ ᱪᱮᱫ ᱠᱚ ᱢᱮᱱᱟ, ᱵᱟᱜᱽᱯᱚᱬ᱾ ᱚᱸᱰᱮ ᱥᱮᱴᱮᱨ ᱮᱱ ᱠᱷᱟᱱ ᱡᱟᱦᱟᱸ ᱡᱮᱵᱚ ᱫᱮᱠᱷᱟ ᱡᱮᱵᱚ ᱛᱟᱭᱚᱢ ᱛᱮ᱾ ᱚᱸᱰᱮ ᱱᱚᱰᱮ ᱠᱟᱹᱢᱤ ᱪᱟᱵᱟᱭᱮᱱ ᱠᱷᱟᱱ ᱚᱸᱰᱮ ᱜᱮ ᱱᱟᱦᱟᱜ ᱡᱚᱛᱚ ᱤᱭᱩᱴᱩᱵᱟᱨ ᱠᱚ ᱪᱟᱞᱟᱜᱼᱟ, ᱡᱟᱦᱟᱸ ᱱᱤᱛᱚᱜ ᱫᱷᱟᱨᱟ ᱠᱚ ᱦᱮᱡ ᱟᱠᱟᱱᱟ ᱱᱟᱦᱟᱜ ᱛᱟᱵᱚᱱ᱾ ᱠᱤᱨᱤᱧ ᱵᱟᱲᱟ ᱠᱚᱫᱚ ᱱᱚᱝᱠᱟ ᱢᱤᱱᱟ ᱵᱟᱡᱟᱨ ᱞᱮᱠᱟ ᱦᱮᱡ ᱟᱠᱟᱱᱟ᱾ ᱟᱨ ᱤᱱᱟᱹ ᱢᱤᱱᱟ ᱵᱟᱡᱟᱨ ᱞᱮᱠᱟ ᱫᱚ ᱵᱟᱝᱟ, ᱢᱟᱱᱮ ᱱᱟᱯᱟᱭ ᱜᱮ ᱦᱮᱞᱟᱵᱤ, ᱱᱟᱯᱟᱭ ᱜᱮ ᱠᱤᱨᱤᱧ ᱵᱟᱲᱟ ᱞᱟᱹᱜᱤᱫ ᱫᱚ᱾ ᱟᱨ ᱫᱟᱜ ᱧᱩ ᱨᱮᱭᱟᱜ ᱥᱩᱵᱤᱫᱷᱟ ᱠᱚ᱾ ᱟᱨ ᱦᱚᱨᱚᱵᱚᱨᱚ ᱫᱷᱟᱨᱟ ᱵᱷᱤᱰᱤᱭᱳ ᱵᱮᱱᱟᱣ ᱯᱟᱲᱟᱜᱼᱟ, ᱪᱤᱠᱟᱹᱛᱮ ᱪᱮ ᱵᱮᱱᱟᱣ ᱵᱟᱲᱟ ᱠᱟᱛᱮᱫ ᱦᱟᱸᱰᱮ ᱥᱮᱱ ᱨᱮᱭᱟᱜ ᱢᱮᱱᱟᱜᱼᱟ ᱪᱮ, ᱟᱨ ᱯᱟᱨᱠ ᱵᱚᱱ ᱵᱚᱞᱚ ᱧᱚᱜᱚᱜᱼᱟ᱾ ᱯᱟᱨᱠ ᱨᱮᱜᱮ ᱟᱹᱰᱤ ᱠᱚᱲᱟ, ᱟᱨ ᱯᱟᱨᱠ ᱨᱮᱜᱮ ᱱᱟᱦᱟᱜ ᱠᱚ ᱯᱷᱳᱴᱳ ᱵᱟᱲᱟᱜ ᱠᱟᱱᱟ᱾ ᱚᱸᱰᱮ ᱵᱷᱤᱰᱤᱭᱳ ᱵᱮᱱᱟᱣ ᱨᱮᱦᱚᱸ ᱵᱟᱠᱚ ᱴᱷᱤᱠᱟᱹᱭᱟ, ᱠᱮᱢᱨᱟᱜ ᱠᱟᱱᱟ ᱪᱟ, ᱚᱱᱠᱟ ᱠᱚ ᱢᱮᱱᱟ᱾ ᱦᱮᱸ ᱡᱮ ᱵᱟᱝ? ᱩᱱᱠᱩ ᱠᱩᱲᱤ ᱢᱟᱠᱚ ᱨᱩᱣᱟᱹᱲ ᱠᱟᱱ᱾ ᱛᱷᱚᱯᱮ ᱵᱟᱦᱟ ᱠᱩᱲᱤ᱾ ᱮ ᱵᱟᱵᱟ ᱨᱮ, ᱱᱚᱣᱟ ᱦᱚᱸᱭᱟ ᱜᱤᱫᱽᱨᱟᱹ ᱮᱱᱮᱡ ᱡᱚᱢᱟᱜ ᱞᱮᱠᱟ ᱠᱚ ᱵᱮᱱᱟᱣ ᱠᱟᱜᱼᱟ, ᱦᱮᱸ? ᱱᱚᱝᱠᱟᱛᱮ, ᱱᱚᱝᱠᱟᱛᱮ, ᱱᱚᱝᱠᱟᱛᱮ᱾ ᱦᱳᱭ, ᱢᱤᱫ ᱦᱚᱲ ᱚᱱᱟ ᱢᱤᱫᱴᱟᱝ᱾ ᱵᱟᱡᱟᱣᱟ, ᱵᱟᱡᱟᱣᱟ᱾ ᱵᱟᱥ, ᱱᱚᱰᱮ ᱠᱚ ᱵᱟᱡᱟᱣ ᱮᱢᱟᱱᱚᱜᱼᱟ ᱵᱟᱠᱷᱟᱱ᱾ ᱢᱟᱭᱟ ᱫᱟᱫᱟ, ᱟᱹᱰᱤ ᱯᱨᱳᱜᱨᱟᱢ ᱨᱮᱞᱟᱝ ᱯᱷᱟᱥᱟᱭᱮᱱᱟ ᱪᱮ? ᱪᱮᱫ ᱦᱚᱸ ᱵᱟᱝ ᱠᱟᱱᱟ᱾ ᱦᱳᱭ, ᱱᱚᱣᱟ ᱠᱚ ᱠᱷᱩᱞᱟᱹᱣ ᱫᱚᱨᱠᱟᱨ, ᱪᱮ ᱵᱟᱝ? ᱪᱮ ᱵᱟᱝᱟ, ᱯᱟᱨᱠ ᱫᱚ ᱵᱟᱠᱚ ᱵᱚᱞᱚ ᱦᱚᱪᱚ ᱟᱠᱚ ᱠᱟᱱᱟ ᱯᱟᱞᱮᱱ, ᱪᱮ ᱪᱮᱫ ᱞᱮᱠᱟ? ᱱᱤᱛᱚᱜ ᱫᱚ ᱱᱟᱦᱟᱜ ᱯᱟᱨᱠ ᱵᱚᱱ ᱮᱱᱴᱨᱤ ᱠᱮᱜᱼᱟ᱾ ᱯᱟᱨᱠ ᱨᱮᱢᱟ ᱯᱮ ᱵᱟᱲᱟᱭ ᱜᱮᱭᱟ, ᱟᱨ ᱮᱴᱟᱜ ᱫᱤᱥᱚᱢ ᱠᱚᱨᱮ ᱯᱟᱨᱠ ᱨᱮᱫᱚ ᱠᱚᱰᱟ, ᱟᱨ ᱱᱚᱰᱮ ᱢᱟ ᱠᱚᱰᱟ ᱟᱠᱟᱫ ᱠᱚ, ᱢᱟᱱᱮ ᱱᱚᱰᱮ ᱫᱚ ᱠᱮᱢᱨᱟ ᱵᱟᱲᱟᱜ ᱠᱟᱱᱟ ᱠᱚ, ᱟᱨ ᱮᱴᱟᱜ ᱨᱮᱫᱚ ᱟᱹᱰᱤᱜᱟᱱ ᱠᱟᱹᱢᱤ ᱪᱟᱹᱞᱩ ᱠᱚᱜᱼᱟ᱾ ᱴᱷᱤᱠᱟᱹ ᱫᱟᱲᱮᱭᱟᱜ ᱠᱟᱱ ᱜᱮᱭᱟ ᱵᱚᱱ, ᱵᱩᱡᱷᱟᱹᱣ? ᱟᱨ ᱯᱮᱲᱟ ᱠᱩᱲᱤ ᱠᱚ ᱠᱚ ᱫᱩᱲᱩᱵ ᱵᱟᱲᱟᱭᱮᱱᱟ, ᱮᱱᱟᱝ ᱨᱮᱠᱚ ᱦᱮᱡ ᱟᱠᱟᱱ ᱠᱷᱟᱱ ᱵᱟᱹᱭ ᱫᱟᱠᱟ ᱠᱚ ᱨᱮᱸᱜᱮᱡᱮᱫ ᱠᱚᱣᱟ᱾ ᱩᱱᱠᱩ ᱜᱤᱫᱽᱨᱟᱹ ᱠᱚᱠᱚ ᱮᱱᱮᱡ ᱡᱚᱝ ᱠᱟᱱᱟ ᱯᱟᱨᱠ ᱨᱮ, ᱥᱩᱞᱟᱹᱭᱯᱟᱴ ᱯᱟᱨᱠ᱾ ᱟᱨ ᱱᱩᱠᱩ ᱠᱩᱲᱤ ᱯᱮ ᱧᱮᱞᱮᱫ ᱠᱚᱣᱟ, ᱡᱷᱟᱹᱞ ᱥᱟᱹᱲᱤ ᱡᱟᱦᱟᱸᱭ ᱠᱚ ᱵᱟᱸᱫᱮ ᱠᱟᱜᱼᱟ, ᱩᱱᱠᱩ ᱫᱚ ᱡᱟᱹᱥᱛᱤᱧ ᱫᱮᱠᱷᱟᱣ ᱠᱚᱣᱟ᱾ ᱪᱤᱠᱟᱹᱛᱮ ᱪᱮ ᱟᱵᱚᱣᱟᱜ ᱠᱟᱞᱪᱟᱨ ᱢᱟᱱᱮ ᱠᱚ ᱰᱮᱰᱤᱠᱮᱴᱮᱜᱼᱟ᱾ ᱟᱨ ᱵᱟᱠᱷᱟᱱ ᱡᱚᱛᱚ ᱚᱱᱠᱟ ᱢᱟᱱᱮ ᱪᱮᱫ ᱠᱚ ᱢᱮᱱᱟ, ᱡᱚᱛᱚ ᱵᱟᱠᱷᱟᱱ ᱚᱱᱟ ᱤᱭᱟᱹ ᱜᱮᱠᱚ ᱞᱟᱜᱟᱣ ᱠᱟᱜᱼᱟ, ᱡᱤᱱᱥ ᱯᱮᱱᱴ ᱞᱮᱠᱟᱱᱟᱜ ᱱᱚᱝᱠᱟᱱᱟᱜ ᱥᱟᱹᱲᱤ ᱠᱚᱠᱚ ᱞᱟᱜᱟᱣ ᱠᱟᱜᱼᱟ, ᱢᱟᱱᱮ ᱥᱟᱱᱛᱟᱲ ᱠᱩᱲᱤ ᱦᱚᱸ᱾ ᱟᱨ ᱥᱟᱱᱛᱟᱲᱮᱢ ᱰᱮᱰᱤᱠᱮᱴᱟ ᱡᱮ ᱠᱚᱰᱟ᱾ ᱳᱦᱳ ᱨᱮ, ᱟᱵᱚ ᱚᱱᱛᱮᱱ ᱠᱚ ᱠᱩᱲᱤ ᱜᱤᱫᱽᱨᱟᱹ ᱠᱟᱱᱟ ᱠᱚ᱾ ᱟᱨ ᱱᱚᱣᱟ ᱠᱚ ᱠᱟᱹᱢᱤ ᱦᱩᱭᱮᱱ ᱠᱷᱟᱱ ᱩᱴᱷᱟᱹᱣ᱾ ᱱᱚᱰᱮ ᱫᱚ ᱪᱮᱫ ᱠᱟᱱᱟ? ᱡᱚᱦᱟᱨ ᱜᱮ᱾ ᱰᱮᱢ ᱯᱟᱞᱮ᱾ ᱱᱚᱰᱮ ᱫᱚ ᱫᱟᱫᱟ ᱰᱮᱢ ᱫᱟᱜ ᱪᱟ ᱦᱤᱡᱩᱜ ᱠᱟᱱᱟ ᱪᱮᱫ ᱫᱟᱜ? ᱨᱮᱠᱚ ᱥᱟᱯᱞᱟᱭ ᱟᱠᱟᱫ, ᱫᱩᱲᱩᱵ ᱯᱮᱨᱮᱡ ᱟᱠᱟᱱᱟ ᱠᱚ ᱱᱚᱝᱠᱟ᱾ ᱠᱩᱲᱤ ᱠᱟᱱᱟᱭ ᱪᱮ ᱠᱚᱲᱟ ᱠᱟᱱᱟᱭ ᱱᱩᱭ? ᱠᱩᱲᱤ ᱠᱟᱱᱟᱭ ᱪᱮ ᱠᱚᱲᱟ ᱠᱟᱱᱟᱭ? ᱠᱚᱲᱟ ᱞᱮᱠᱟ ᱨᱚᱲ ᱠᱟᱱᱟ, ᱦᱟᱯᱮᱭᱟ᱾ ᱟᱨ ᱠᱚᱲᱟ ᱞᱮᱠᱟ ᱵᱮᱥ ᱵᱷᱚᱥᱟ ᱠᱷᱟᱱ ᱫᱚ ᱛᱷᱩᱲᱤᱢ ᱴᱷᱤᱠᱟᱹᱭᱟ ᱪᱟ᱾ ᱞᱮᱠᱤᱱ ᱫᱟᱫᱟ, ᱚᱱᱟᱜᱮ ᱥᱩᱵᱤᱫᱷᱟ ᱭᱮ, ᱡᱚᱛᱚ ᱠᱷᱚᱱ ᱚᱱᱟᱜᱮ ᱥᱩᱵᱤᱫᱷᱟ᱾ ᱟᱨ ᱡᱷᱟᱹᱞ ᱥᱟᱹᱲᱤ ᱵᱟᱸᱫᱮ ᱟᱛᱮᱫ ᱢᱟ ᱟᱹᱰᱤ ᱱᱟᱯᱟᱭ ᱜᱮᱠᱚ ᱧᱮᱞᱚᱜ ᱠᱟᱱᱟ ᱦᱚᱲ ᱠᱚᱢᱟ᱾ ᱪᱤᱞᱤ ᱠᱚᱠᱚ ᱠᱚᱭᱚᱜ ᱟᱠᱟᱫ ᱠᱚᱣᱟ ᱫᱟᱫᱟ? ᱫᱮᱞᱟ, ᱵᱟᱪᱷᱟᱣ ᱡᱚᱝ ᱯᱮ᱾ ᱟᱨ ᱫᱟᱫᱟ, ᱱᱚᱰᱮ ᱦᱩᱭᱮᱱ ᱠᱷᱟᱱ ᱩᱴᱷᱟᱹᱣ ᱤᱫᱤᱭᱟᱞᱟᱝ ᱪᱮ? ᱚᱱᱮ ᱚᱱᱛᱮ ᱥᱟᱱᱛᱟᱲ ᱠᱩᱲᱤ ᱢᱮᱱᱟᱜ ᱠᱚᱣᱟ᱾ ᱟᱨ ᱧᱮᱞ ᱠᱚᱯᱮ ᱪᱮᱫ ᱞᱮᱠᱟᱱ ᱠᱚᱲᱟ ᱥᱟᱶ ᱠᱚ ᱠᱟᱛᱷᱟᱜᱼᱟ ᱠᱩᱲᱤ, ᱵᱩᱡᱷᱟᱹᱣ? ᱟᱨ ᱧᱮᱞ ᱠᱚᱯᱮ ᱱᱟᱦᱟᱜ, ᱚᱱᱛᱮᱧ ᱫᱮᱠᱷᱟᱣ ᱟᱯᱮ ᱠᱟᱱᱟ᱾ ᱡᱟᱦᱟᱸᱭ ᱴᱷᱮᱱ ᱨᱩᱠᱲᱟ ᱦᱟᱲᱟᱢᱮᱱᱮ, ᱡᱟᱦᱟᱸᱭᱮᱱᱮ, ᱰᱟᱴᱟ ᱪᱚᱣᱟᱜ ᱮᱱ, ᱯᱷᱚᱜᱽᱲᱟᱭᱮᱱᱮ, ᱪᱟᱰᱨᱟᱭᱮᱱᱮ, ᱪᱮᱫ ᱦᱚᱸ ᱵᱟᱭ ᱵᱟᱛᱷᱟᱣᱟ᱾ ᱠᱷᱟᱹᱞᱤ ᱨᱩᱠᱲᱟ ᱫᱚᱨᱠᱟᱨ, ᱢᱟᱱᱮ ᱯᱩᱭᱥᱟᱹ ᱴᱟᱠᱟ᱾ ᱧᱮᱞᱮ ᱠᱟᱱᱟ ᱯᱮ, ᱩᱱᱤ, ᱩᱱᱤ, ᱩᱱᱤ ᱚᱸᱰᱮ ᱢᱮᱱᱟᱭᱟ᱾ ᱡᱚᱯᱚᱨ ᱡᱚᱞᱮ ᱠᱚ ᱫᱟᱬᱟᱱ ᱠᱟᱱᱟ᱾ ᱢᱟ᱾ ᱚᱱᱛᱮ ᱫᱚ ᱵᱟᱞᱟᱝ ᱪᱟᱞᱟᱜᱼᱟ᱾ ᱩᱱᱤ ᱯᱮ ᱧᱮᱞᱮ᱾ ᱚᱸᱰᱮ ᱠᱮᱢᱮᱨᱟ᱾ ᱧᱮᱞᱮᱫ ᱠᱚᱣᱟ ᱯᱮ᱾ ᱞᱟᱭᱤᱯᱷ ᱨᱮ ᱢᱟᱨᱟᱝ ᱵᱮᱥ ᱵᱮᱥ ᱦᱚᱲ ᱢᱮᱱᱟᱜ ᱠᱚᱣᱟ, ᱵᱩᱡᱷᱟᱹᱣ᱾ ᱴᱟᱠᱟ ᱠᱚᱱ ᱴᱟᱠᱟ ᱰᱷᱟᱞ ᱟᱠᱟᱫᱮ ᱠᱷᱟᱱ ᱢᱤᱫ ᱦᱚᱲ ᱵᱟᱪᱟᱭ᱾ ᱥᱮᱛᱟ ᱞᱮᱠᱟ ᱵᱟᱝ ᱡᱩᱫᱤ ᱟᱹᱪᱩᱨᱚᱜᱼᱟᱭ ᱢᱤᱫ 24 ᱜᱷᱚᱱᱴᱟ, ᱞᱟᱹ ᱟᱠᱟᱫᱮ ᱠᱷᱟᱱᱮᱢ ᱦᱮᱡ, ᱚᱱᱠᱟ ᱫᱚᱨᱠᱟᱨ᱾ ᱟᱨ ᱵᱷᱤᱠᱟᱨᱤᱢ ᱛᱟᱦᱮᱱᱟ ᱟᱵᱚ ᱞᱮᱠᱟ, ᱚᱠᱚᱭᱟ ᱠᱚᱭᱚᱜ ᱟᱢᱟ ᱪᱮ ᱠᱚᱭᱚᱜ ᱟᱢᱟᱭ᱾ ᱠᱮᱢᱮᱨᱟ ᱧᱚᱜ ᱞᱮᱱ ᱜᱮᱞᱤᱧ ᱱᱟᱥᱮ ᱦᱩᱰᱤᱧ᱾ ᱠᱮᱢᱮᱨᱟ ᱧᱚᱜ ᱟᱢ ᱫᱟᱫᱟ᱾ ᱯᱷᱮᱢᱤᱞᱤ ᱪᱮᱫ ᱞᱮᱠᱟ ᱨᱟᱹᱥᱠᱟᱹ ᱨᱮ ᱢᱮᱱᱟᱜ ᱠᱚᱣᱟ, ᱩᱱᱠᱩ ᱠᱚ ᱠᱮᱢᱮᱨᱟᱜ ᱠᱟᱱᱟ᱾ That is, ᱢᱚᱱᱤ ᱵᱟᱭ ᱛᱟᱦᱮᱱ ᱨᱮᱦᱚᱸ ᱢᱤᱫᱴᱟᱝ ᱞᱟᱭᱤᱯᱷ ᱨᱮ ᱚᱱᱟ ᱥᱚᱱᱢᱟᱱ ᱛᱟᱦᱮᱱᱟ, ᱚᱱᱟ ᱵᱮᱵᱷᱟᱨ ᱛᱟᱦᱮᱱᱟ, ᱮᱱᱠᱷᱟᱱ ᱨᱟᱹᱥᱠᱟᱹ ᱜᱮᱢ ᱛᱟᱦᱮᱱᱟ᱾ ᱡᱟᱦᱟᱸ ᱞᱟᱹᱴᱩ ᱞᱟᱹᱴᱩ ᱵᱟᱢ ᱟᱥᱟᱜᱼᱟ, ᱟᱫᱚ ᱱᱮᱛᱟᱨ ᱫᱚᱠᱚ ᱟᱥᱟᱜ ᱠᱟᱱ ᱜᱮᱭᱟ᱾ ᱟᱨ ᱚᱱᱠᱟᱱ ᱦᱚᱲ ᱧᱟᱢ ᱢᱩᱥᱠᱤᱞᱟ, 1000 ᱦᱚᱲ ᱠᱷᱚᱱ ᱢᱤᱫᱴᱟᱝ ᱧᱟᱢ ᱟᱹᱰᱤ ᱢᱩᱥᱠᱤᱞᱟ᱾ ᱟᱨ ᱟᱹᱰᱤ ᱠᱚᱢ ᱵᱷᱟᱜᱽ ᱦᱚᱲ ᱠᱚ ᱛᱟᱦᱮᱱᱟ᱾ ᱡᱚᱦᱟᱨ ᱜᱮ ᱯᱮᱲᱟ ᱠᱩᱲᱤ ᱠᱚ, ᱡᱚᱛᱚ ᱠᱚᱜᱮ ᱥᱣᱟᱜᱚᱛ ᱞᱮᱥᱟ ᱰᱮᱢ ᱫᱚ ᱵᱟᱝᱟ, ᱥᱩᱞᱟᱹᱭᱯᱟᱲ ᱰᱮᱢ ᱨᱮ᱾ ᱟᱨ ᱡᱟᱹᱥᱛᱤ ᱫᱚ ᱟᱵᱚ ᱦᱚ ᱠᱚᱠᱚ ᱦᱤᱡᱩᱜ ᱠᱟᱱᱟ᱾ ᱵᱟᱵᱟ, ᱩᱱᱤ ᱩᱥᱩᱞ ᱠᱩᱲᱤ ᱛᱷᱟᱢᱮ ᱨᱮᱞᱤᱧ ᱞᱟᱜᱟᱭᱟ ᱱᱟᱦᱟᱜ᱾ ᱜᱩᱯᱪᱩᱯ᱾